ᱱᱚᱰᱮ ᱥᱚᱨᱚᱥᱚᱛᱤ ᱯᱩᱡᱟᱹ ᱨᱮ ᱦᱮᱡ ᱠᱟᱱᱟ ᱯᱮ, ᱦᱮᱡ ᱠᱟᱱᱟ ᱵᱟᱢ ᱦᱚᱸ? ᱦᱮᱸ, ᱦᱮᱡ ᱠᱟᱹᱱᱟᱹᱧ᱾ ᱟᱫᱚ ᱵᱟᱰᱟᱭ ᱧᱟᱢ ᱟᱠᱟᱱ ᱞᱮᱠᱟᱛᱮ ᱥᱟᱱᱛᱟᱲ ᱠᱚ ᱢᱟ ᱥᱚᱨᱚᱥᱚᱛᱤ ᱥᱮ ᱱᱚᱝᱠᱟ ᱢᱩᱨᱛᱤ ᱯᱩᱡᱟᱹ ᱵᱟᱠᱚ ᱯᱩᱡᱟᱹᱭᱟ, ᱟᱨ ᱟᱯᱮ ᱡᱮ ᱛᱮᱦᱮᱧ ᱱᱚᱰᱮ ᱩᱱᱟᱹᱜ ᱥᱟᱸᱜᱮ ᱯᱮ ᱦᱮᱡ ᱟᱠᱟᱱᱟ, ᱥᱚᱨᱚᱥᱚᱛᱤ ᱯᱮ ᱯᱩᱡᱟᱹᱭᱮᱫᱟ᱾ ᱦᱚᱲ ᱢᱟᱱᱮ ᱥᱟᱱᱛᱟᱲ ᱞᱮᱠᱟᱛᱮ ᱢᱟ ᱥᱚᱨᱚᱥᱚᱛᱤ ᱥᱮ ᱢᱩᱨᱛᱤ ᱯᱩᱡᱟᱹ ᱢᱟ ᱵᱟᱠᱚ ᱯᱩᱡᱟᱹᱭᱟ᱾ ᱟᱫᱚ ᱱᱚᱣᱟ ᱵᱤᱥᱚᱭ ᱛᱮᱫᱚᱢ ᱵᱟᱰᱟᱭᱟ ᱥᱮ ᱵᱟᱢ ᱵᱟᱰᱟᱭᱟ? ᱛᱤᱱᱟᱹᱜ ᱜᱟᱱᱮᱢ ᱵᱟᱰᱟᱭᱟ ᱥᱮ ᱵᱟᱢ ᱵᱟᱰᱟᱭᱟ? ᱛᱤᱱᱟᱹᱜ ᱜᱟᱱ ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱧᱮᱧᱮᱞᱤᱭᱟᱹ ᱠᱚ, ᱛᱮᱦᱮᱧ ᱱᱚᱜᱼᱚᱭ ᱤᱧ ᱫᱚᱧ ᱦᱮᱡ ᱠᱟᱱᱟ ᱟᱥᱟᱢ ᱨᱮᱭᱟᱜ ᱱᱚᱣᱟ ᱵᱤᱥᱱᱟᱛᱷ ᱡᱤᱞᱟᱹ ᱛᱤᱱᱤᱠᱷᱩᱴᱤ ᱦᱟᱭ ᱥᱠᱩᱞ ᱨᱮ᱾ ᱟᱨ ᱱᱚᱣᱟ ᱦᱟᱭ ᱥᱠᱩᱞ ᱨᱮᱦᱚᱸ ᱛᱮᱦᱮᱧ ᱥᱚᱨᱚᱥᱚᱛᱤ ᱯᱩᱡᱟᱹ ᱦᱩᱭᱩᱜ ᱠᱟᱱᱟ ᱟᱹᱰᱤ ᱡᱟᱠ ᱡᱚᱢᱚᱠ ᱛᱮ᱾ ᱜᱚᱴᱟ ᱟᱥᱟᱢ ᱥᱮ ᱜᱚᱴᱟ ᱵᱷᱟᱨᱚᱛ ᱨᱮᱜᱮ ᱥᱠᱩᱞ ᱵᱤᱨᱫᱟᱹᱜᱟᱲ ᱠᱚᱨᱮ ᱥᱚᱨᱚᱥᱚᱛᱤ ᱯᱩᱡᱟᱹ ᱠᱚ ᱯᱩᱡᱟᱹᱭᱮᱫ ᱠᱟᱱ ᱞᱮᱠᱟ ᱜᱮ ᱱᱚᱣᱟ ᱛᱤᱱᱤᱠᱷᱩᱴᱤ ᱥᱠᱩᱞ ᱨᱮᱦᱚᱸ ᱟᱹᱰᱤ ᱡᱟᱠ ᱡᱚᱢᱚᱠ ᱛᱮ ᱯᱩᱡᱟᱹ ᱮᱫᱟ ᱠᱚ᱾ ᱟᱨ ᱱᱚᱰᱮ ᱥᱟᱱᱛᱟᱲ ᱜᱤᱫᱽᱨᱟᱹ ᱠᱚᱦᱚᱸ ᱱᱚᱰᱮ ᱠᱚ ᱧᱮᱞᱚᱜ ᱠᱟᱱᱟ, ᱱᱩᱠᱩ ᱠᱚ ᱦᱮᱡ ᱠᱟᱱᱟ, ᱱᱩᱠᱩ ᱵᱟᱲᱟᱭ ᱦᱚᱪᱚ ᱠᱚᱣᱟᱹᱧ ᱛᱤᱱᱟᱹᱜ ᱛᱤᱱᱟᱹᱜ ᱠᱞᱟᱥ ᱨᱮᱠᱚ ᱯᱟᱲᱦᱟᱜ ᱠᱟᱱᱟ᱾ ᱦᱮᱸᱫᱟ ᱵᱤᱴᱤ, ᱟᱢᱟᱜ ᱧᱩᱛᱩᱢ ᱫᱚ ᱪᱮᱫ? ᱥᱩᱱᱤᱛᱟ ᱢᱟᱨᱰᱤ᱾ ᱥᱩᱱᱤᱛᱟ ᱢᱟᱨᱰᱤ᱾ ᱛᱤᱱᱟᱹᱜ ᱠᱞᱟᱥ ᱨᱮᱢ ᱯᱟᱲᱦᱟᱜ ᱠᱟᱱᱟ? ᱠᱞᱟᱥ 8 ᱨᱮ᱾ ᱚ, ᱪᱮᱫ ᱞᱟᱹᱜᱤᱫ ᱯᱮ ᱦᱮᱡ ᱞᱮᱱᱟ? ᱛᱤᱦᱤᱧ ᱥᱚᱨᱚᱥᱚᱛᱤ ᱯᱩᱡᱟᱹ, ᱚᱱᱟ ᱞᱟᱹᱜᱤᱫ ᱛᱮ ᱦᱮᱡ ᱞᱮᱱᱟᱞᱮ᱾ ᱚᱱᱟ ᱞᱟᱹᱜᱤᱫ ᱯᱮ ᱦᱮᱡ ᱞᱮᱱᱟ? ᱦᱮᱸ᱾ ᱟᱢᱟᱜ ᱧᱩᱛᱩᱢ ᱪᱮᱫ? ᱤᱧᱟᱹᱜ ᱧᱩᱛᱩᱢ ᱥᱩᱱᱤᱛᱟ ᱵᱮᱥᱨᱟ᱾ ᱛᱤᱱᱟᱹᱜ ᱠᱞᱟᱥ ᱟᱢ ᱫᱚ? ᱠᱞᱟᱥ 9 ᱨᱮ᱾ ᱠᱞᱟᱥ 9 ᱨᱮᱢ ᱯᱟᱲᱦᱟᱜ ᱠᱟᱱᱟ? ᱦᱮᱸ᱾ ᱚᱠᱟ ᱟᱹᱛᱩ ᱨᱮᱱ ᱠᱟᱱᱟᱢ? ᱨᱟᱝᱟᱡᱟᱱ᱾ ᱨᱟᱝᱟᱡᱟᱱ? ᱦᱮᱸ᱾ ᱛᱤᱦᱤᱧ ᱱᱚᱰᱮ ᱥᱚᱨᱚᱥᱚᱛᱤ ᱯᱩᱡᱟᱹ ᱨᱮ ᱦᱮᱡ ᱠᱟᱱᱟ ᱯᱮ, ᱦᱮᱡ ᱠᱟᱱᱟ ᱵᱟᱢ ᱦᱚᱸ? ᱦᱮᱸ, ᱦᱮᱡ ᱠᱟᱹᱱᱟᱹᱧ᱾ ᱟᱫᱚ ᱵᱟᱰᱟᱭ ᱧᱟᱢ ᱟᱠᱟᱱ ᱞᱮᱠᱟᱛᱮ ᱥᱟᱱᱛᱟᱲ ᱠᱚ ᱢᱟ ᱥᱚᱨᱚᱥᱚᱛᱤ ᱥᱮ ᱱᱚᱝᱠᱟ ᱢᱩᱨᱛᱤ ᱯᱩᱡᱟᱹ ᱵᱟᱠᱚ ᱯᱩᱡᱟᱹᱭᱟ, ᱟᱨ ᱟᱯᱮ ᱡᱮ ᱛᱮᱦᱮᱧ ᱱᱚᱰᱮ ᱩᱱᱟᱹᱜ ᱥᱟᱸᱜᱮ ᱯᱮ ᱦᱮᱡ ᱟᱠᱟᱱᱟ, ᱥᱚᱨᱚᱥᱚᱛᱤ ᱯᱮ ᱯᱩᱡᱟᱹᱭᱮᱫᱟ? ᱦᱮᱡ ᱠᱟᱱᱟᱞᱮ ᱚᱱᱠᱟ, ᱟᱵᱚ ᱦᱚᱲ ᱢᱟ ᱵᱟᱠᱚ ᱯᱩᱡᱟᱹᱭᱟ ᱯᱩᱡᱟᱹ ᱢᱟ, ᱮᱱᱨᱮᱦᱚᱸ ᱥᱠᱩᱞ ᱨᱮᱭᱟᱜ ᱦᱤᱥᱟᱹᱵ ᱛᱮᱞᱮ ᱦᱮᱡ ᱠᱟᱱᱟ᱾ ᱥᱠᱩᱞ ᱨᱮ ᱯᱩᱡᱟᱹ ᱵᱚᱪᱷᱚᱨ ᱵᱚᱪᱷᱚᱨ ᱱᱚᱝᱠᱟ ᱜᱮᱠᱚ ᱯᱩᱡᱟᱹ ᱤᱫᱤᱭᱟ, ᱟᱫᱚ ᱟᱞᱮ ᱦᱚᱸ ᱱᱚᱝᱠᱟ ᱜᱮ ᱵᱚᱪᱷᱚᱨ ᱵᱚᱪᱷᱚᱨ ᱞᱮ ᱦᱤᱡᱩᱜ ᱜᱮᱭᱟ᱾ ᱱᱚᱜᱼᱚᱭ ᱞᱟᱹᱭ ᱠᱮᱫᱟᱭ ᱡᱮ ᱥᱠᱩᱞ ᱨᱮ ᱚᱱᱠᱟᱜᱮ ᱥᱠᱩᱞ ᱨᱮᱭᱟᱜ ᱡᱮᱴᱟ ᱜᱟᱭᱤᱰᱞᱟᱭᱤᱱ ᱢᱮᱱᱟᱜᱼᱟ, ᱚᱱᱟ ᱥᱠᱩᱞ ᱨᱮᱭᱟᱜ ᱜᱟᱭᱤᱰᱞᱟᱭᱤᱱ ᱞᱮᱠᱟ ᱛᱮᱜᱮ ᱱᱩᱠᱩ ᱦᱚᱸ ᱢᱟᱦᱟᱥᱚᱭ ᱠᱚᱠᱚ ᱢᱮᱱ ᱠᱟᱜ ᱠᱚᱣᱟ ᱮᱱᱛᱮᱫ ᱥᱠᱩᱞ ᱛᱮ ᱦᱤᱡᱩᱜ ᱟᱨ ᱥᱚᱨᱚᱥᱚᱛᱤ ᱯᱩᱡᱟᱹ ᱞᱟᱹᱜᱤᱫ, ᱚᱱᱟᱛᱮ ᱱᱩᱠᱩ ᱦᱚᱸᱠᱚ ᱦᱮᱡ ᱠᱟᱱᱟ᱾ ᱟᱨᱦᱚᱸ ᱱᱚᱰᱮ ᱟᱢ ᱛᱤᱱᱟᱹᱜ ᱠᱞᱟᱥ ᱨᱮ? ᱠᱞᱟᱥ 10 ᱨᱮ᱾ ᱠᱞᱟᱥ 10 ᱨᱮ? ᱱᱤᱭᱟᱹ ᱵᱟᱨ ᱢᱮᱴᱨᱤᱠ ᱮᱢ ᱮᱢᱟ? ᱦᱮᱸ᱾ ᱛᱚ ᱱᱤᱭᱟᱹ ᱵᱟᱨ ᱢᱮᱴᱨᱤᱠ ᱮᱢ ᱮᱢᱟ, ᱪᱮᱫ ᱧᱩᱛᱩᱢ ᱟᱢᱟᱜ? ᱥᱩᱵᱤᱛᱟ ᱦᱮᱢᱵᱨᱚᱢ᱾ ᱥᱩᱵᱤᱛᱟ ᱦᱮᱢᱵᱨᱚᱢ᱾ ᱚᱠᱟ ᱟᱹᱛᱩ? ᱢᱤᱞᱚᱱᱯᱩᱨ᱾ ᱢᱤᱞᱚᱱᱯᱩᱨ᱾ ᱛᱤᱱᱟᱹᱜ ᱛᱟᱹᱨᱤᱠᱷ ᱠᱷᱚᱱ ᱯᱚᱨᱤᱠᱠᱷᱟ ᱦᱩᱭᱩᱜᱼᱟ? 16 ᱛᱟᱹᱨᱤᱠᱷ ᱠᱷᱚᱱ᱾ ᱱᱤᱭᱟᱹ 16 ᱛᱟᱹᱨᱤᱠᱷ ᱠᱷᱚᱱ ᱵᱟᱝ? ᱛᱚ ᱱᱤᱭᱟᱹ ᱢᱮᱴᱨᱤᱠ ᱨᱮ ᱵᱤᱰᱟᱹᱣ ᱮᱢ ᱞᱟᱹᱜᱤᱫ ᱛᱤᱱᱟᱹᱜ ᱟᱸᱴᱮᱢ ᱨᱮᱰᱤ ᱠᱟᱱᱟ? ᱨᱮᱰᱤ ᱠᱟᱱᱟᱢ ᱥᱮ ᱵᱟᱝ? ᱨᱮᱰᱤ ᱠᱟᱹᱱᱟᱹᱧ᱾ ᱨᱮᱰᱤ ᱠᱟᱱᱟᱢ, ᱦᱮᱸ᱾ ᱟᱨ ᱛᱤᱦᱤᱧ ᱱᱚᱰᱮ ᱦᱮᱡ ᱠᱟᱛᱮ ᱪᱮᱫ ᱠᱚᱢ ᱵᱟᱠᱷᱮᱲ ᱠᱮᱫᱟ ᱥᱚᱨᱚᱥᱚᱛᱤ ᱴᱷᱮᱱ? ᱡᱮᱢᱚᱱ ᱤᱧᱟᱹᱜ ᱯᱚᱨᱤᱠᱠᱷᱟ ᱵᱮᱥ ᱦᱩᱭᱩᱜ᱾ ᱚᱱᱠᱟᱢ ᱵᱟᱠᱷᱮᱲ ᱠᱮᱫᱟ᱾ ᱟᱫᱚ ᱦᱚᱲ, ᱢᱟᱱᱮ ᱥᱟᱱᱛᱟᱲ ᱞᱮᱠᱟᱛᱮ ᱢᱟ ᱥᱚᱨᱚᱥᱚᱛᱤ ᱥᱮ ᱢᱩᱨᱛᱤ ᱯᱩᱡᱟᱹ ᱢᱟ ᱵᱟᱠᱚ ᱯᱩᱡᱟᱹᱭᱟ᱾ ᱟᱫᱚ ᱱᱚᱣᱟ ᱵᱤᱥᱚᱭ ᱛᱮᱫᱚᱢ ᱵᱟᱰᱟᱭᱟ ᱥᱮ ᱵᱟᱢ ᱵᱟᱰᱟᱭᱟ? ᱛᱤᱱᱟᱹᱜ ᱜᱟᱱᱮᱢ ᱵᱟᱰᱟᱭᱟ ᱥᱮ ᱵᱟᱢ ᱵᱟᱰᱟᱭᱟ? ᱛᱤᱱᱟᱹᱜ ᱜᱟᱱᱤᱧ ᱵᱟᱰᱟᱭᱟ ᱤᱱᱟᱹᱜᱮ᱾ ᱵᱟᱝ, ᱥᱟᱱᱛᱟᱲ ᱦᱚᱲ ᱡᱮ ᱥᱚᱨᱚᱥᱚᱛᱤ ᱫᱚ ᱵᱚᱞᱮ ᱢᱩᱨᱛᱤ ᱫᱚ ᱵᱟᱠᱚ ᱯᱩᱡᱟᱹᱭᱟ, ᱛᱚ ᱱᱚᱣᱟ ᱫᱚᱢ ᱵᱟᱰᱟᱭ ᱜᱮᱭᱟ ᱥᱮ ᱵᱟᱝ? ᱵᱟᱢ ᱵᱟᱰᱟᱭᱟ? ᱵᱟᱝ᱾ ᱛᱚ ᱟᱢ ᱫᱚ ᱚᱱᱟᱛᱮ ᱥᱚᱨᱚᱥᱚᱛᱤ ᱜᱮᱢ ᱯᱩᱡᱟᱹᱣᱟᱭ ᱠᱟᱱᱟ᱾ ᱟᱫᱚ ᱱᱤᱭᱟᱹ ᱵᱟᱨ ᱟᱥ ᱢᱮᱱᱟᱜ ᱛᱟᱢᱟ ᱡᱮ ᱟᱢ ᱢᱮᱴᱨᱤᱠ ᱨᱮ ᱢᱚᱡᱽ ᱨᱮᱡᱟᱞᱴ ᱮᱢ ᱟᱹᱜᱩᱭᱟ? ᱟᱹᱜᱩᱭᱟᱹᱧ᱾ ᱢᱚᱡᱽ ᱜᱮᱢ ᱟᱹᱜᱩᱭᱟ? ᱟᱹᱜᱩᱭᱟᱹᱧ᱾ ᱴᱷᱤᱠ ᱜᱮᱭᱟ᱾ ᱱᱚᱣᱟ ᱢᱮᱴᱨᱤᱠ ᱨᱮᱱ ᱠᱮᱱᱰᱤᱰᱮᱴ ᱠᱚᱦᱚᱸ ᱢᱮᱱᱟᱜ ᱠᱚᱣᱟ ᱟᱨ ᱟᱥ ᱠᱟᱛᱮ, ᱵᱷᱚᱨᱥᱟ ᱠᱟᱛᱮ ᱱᱚᱣᱟ ᱥᱚᱨᱚᱥᱚᱛᱤ ᱢᱟᱛᱟ ᱴᱷᱮᱡ ᱠᱚ ᱦᱮᱡ ᱟᱠᱟᱱᱟ ᱵᱚᱞᱮ, ᱟᱨ ᱚᱱᱟᱛᱮ ᱥᱚᱨᱚᱥᱚᱛᱤ ᱵᱤᱥᱣᱟᱹᱥ ᱛᱮ, ᱢᱟᱱᱮ ᱥᱚᱨᱚᱥᱚᱛᱤ ᱢᱟᱛᱟᱣᱟᱜ ᱵᱤᱥᱣᱟᱹᱥ ᱛᱮ ᱱᱩᱭ ᱱᱚᱰᱮ ᱦᱮᱡ ᱠᱟᱛᱮ ᱱᱚᱣᱟ ᱥᱚᱨᱚᱥᱚᱛᱤ ᱫᱚᱨᱥᱚᱱ ᱠᱮᱫᱟᱭ ᱟᱨ ᱱᱩᱭᱮ ᱯᱟᱹᱛᱭᱟᱹᱣ ᱠᱟᱱᱟ ᱡᱮ ᱟᱡ ᱦᱚᱸ ᱡᱮᱢᱚᱱ ᱱᱤᱭᱟᱹ ᱵᱟᱨ ᱢᱮᱴᱨᱤᱠ ᱨᱮ ᱢᱚᱡᱽ ᱨᱮᱡᱟᱞᱴ᱾ ᱤᱧ ᱜᱮ ᱛᱤᱱᱤᱠᱷᱩᱴᱤ ᱱᱚᱣᱟ ᱩᱥᱩᱞ ᱵᱤᱫᱽᱫᱟᱹᱜᱟᱲ ᱴᱟᱺᱰᱤ ᱠᱷᱚᱱ ᱯᱩᱨᱵᱮᱥᱣᱚᱨ ᱢᱟᱨᱟᱱᱰᱤ᱾ ᱟᱥᱟᱢ ᱯᱷᱳᱠᱟᱥ᱾